ᱡᱚᱦᱟᱨ ᱜᱮ, ᱚᱡᱤᱛ ᱢᱩᱨᱢᱩ᱾ ᱥᱚᱵ ᱥᱚᱢᱚᱭ ᱦᱟᱱᱟᱴᱟᱜ ᱯᱨᱚᱛᱷᱚᱢᱟᱜ ᱪᱮᱱᱮᱞ ᱜᱮ ᱫᱤᱥᱟᱹ ᱦᱤᱡᱩᱜ ᱠᱟᱱᱟ᱾ ᱟᱪᱪᱷᱟ᱾ अभी मजा आएगा ना भिड़ू। ᱦᱮᱞᱳ ᱜᱟᱛᱮ ᱠᱚ, ᱡᱚᱦᱟᱨ ᱜᱮ᱾ ᱚᱡᱤᱛ ᱵᱞᱚᱜᱟᱨ 1 ᱨᱮ ᱟᱨ ᱢᱤᱫᱴᱮᱡ ᱱᱤᱭᱩ ᱵᱞᱚᱜ ᱵᱷᱤᱰᱤᱭᱳ ᱟᱹᱜᱩ ᱠᱟᱛᱮ ᱦᱮᱡ ᱥᱮᱴᱮᱨ ᱠᱟᱱᱟ᱾ ᱛᱟᱦᱚᱞᱮ ᱛᱮᱦᱮᱧᱟᱜ ᱵᱞᱚᱜ ᱵᱷᱤᱰᱤᱭᱳ ᱫᱮᱞᱟ ᱛᱟᱦᱚᱞᱮ ᱵᱚᱱ ᱧᱮᱞᱟᱵᱚ᱾ ᱛᱮᱦᱮᱧ ᱫᱚ ᱵᱞᱚᱜ ᱫᱚ ᱪᱮᱫ ᱦᱩᱭᱩᱜ ᱠᱟᱱᱟ, ᱧᱮᱞ ᱯᱮ ᱠᱚᱱᱴᱤᱱᱤᱭᱩ ᱯᱨᱚᱛᱷᱚᱢ ᱠᱷᱚᱱ ᱢᱩᱪᱟᱹᱫ ᱫᱷᱟᱹᱨᱤᱡ, ᱧᱮᱞ ᱯᱮ ᱵᱩᱡᱷᱟᱹᱣᱟ᱾ ᱴᱷᱤᱠ ᱜᱮᱭᱟ, ᱛᱟᱦᱚᱞᱮ ᱫᱮᱞᱟ ᱞᱟᱦᱟ ᱥᱮᱫ ᱧᱮᱞ ᱯᱮ᱾ ᱪᱮᱫ ᱠᱚ ᱨᱚᱲ ᱫᱟ? ᱪᱮᱫ ᱮᱢ ᱵᱩᱡᱷᱟᱹᱣ ᱠᱮᱫᱟ? ᱢᱟᱢᱟ ᱚᱠᱚᱭ ᱱᱟ ᱢᱟᱢᱟ? ᱵᱟᱹᱜ ᱛᱮ ᱡᱚᱢ᱾ ᱦᱮᱸ? ᱢᱟᱢᱟ ᱚᱠᱚᱭ? ᱵᱟᱹᱜ᱾ ᱵᱟᱹᱜ᱾ ᱵᱟᱹᱜ? ᱵᱟᱹᱜ᱾ ᱟᱨ ᱥᱠᱩᱞ ᱫᱚ ᱵᱟᱝ? ᱥᱠᱩᱞ ᱵᱟᱝ᱾ ᱵᱟᱝ᱾ ᱵᱟᱝ? ᱥᱠᱩᱞ ᱵᱟᱝ᱾ ᱵᱟᱹᱜ ᱡᱚᱢ᱾ ᱯᱤᱴᱷᱟᱹᱭ ᱫᱟᱠᱚ, ᱡᱚᱢ ᱫᱟᱠᱚ᱾ ᱦᱮᱸ᱾ ᱵᱟᱹᱜ ᱡᱚᱢ᱾ ᱫᱚ᱾ ᱪᱮᱫ ᱡᱚᱢ? ᱡᱤᱞ ᱡᱚᱢ᱾ ᱫᱚ᱾ ᱫᱚ᱾ ᱞᱟᱹᱰᱩ᱾ ᱪᱮᱫ ᱠᱚ ᱨᱚᱲᱮᱫ ᱠᱟᱱ? ᱞᱟᱹᱰᱩᱢ ᱡᱚᱢ ᱫᱟ ᱥᱮ ᱪᱮᱫ ᱫᱚ? ᱡᱚᱢ ᱫᱟ ᱥᱮ ᱪᱮᱫ ᱮᱢ ᱡᱚᱢ ᱫᱟ? ᱞᱟᱹᱭ, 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 ᱞᱟᱹᱭ᱾ ᱪᱮᱫ ᱡᱚᱢ? ᱞᱟᱹᱰᱩ ᱡᱚᱢ ᱥᱮ ᱡᱤᱞ ᱡᱚᱢ? ᱞᱟᱹᱭ ᱢᱮ᱾ ᱯᱟᱯᱟᱜ ᱡᱚᱢ᱾ ᱯᱟᱯᱟᱜ ᱡᱚᱢ᱾ ᱦᱮᱸ᱾ ᱯᱤᱴᱷᱟᱹ ᱡᱚᱢ ᱥᱮ ᱞᱟᱹᱰᱩ ᱡᱚᱢ? ᱟᱞᱚᱢ ᱞᱮᱵᱮᱫ ᱛᱤᱧᱟᱹ, ᱨᱟᱹᱯᱩᱫᱚᱜ ᱛᱤᱧᱟᱹ ᱪᱩᱞᱦᱟᱹ᱾ ᱪᱩᱞᱦᱟᱹ ᱦᱩᱲᱩᱧ ᱛᱤᱠᱤᱭᱟ ᱚᱸᱰᱮ᱾ ᱦᱮᱸ, ᱦᱩᱲᱩ ᱛᱤᱠᱤ᱾ ᱫᱟᱠᱟ ᱫᱚ ᱪᱮᱫ ᱡᱚᱢ ᱵᱚᱱ? ᱦᱩᱲᱩ ᱛᱮ ᱡᱚᱢ ᱵᱚᱱ ᱥᱮ ᱪᱟᱣᱞᱮ ᱛᱮ ᱡᱚᱢ ᱵᱚᱱ? ᱟᱞᱚᱢ ᱚᱱᱠᱟᱭᱟ᱾ ᱪᱤᱠᱟᱹᱭᱮᱫ ᱪᱚ᱾ ᱪᱷᱟᱰᱟᱜ ᱜᱮᱭᱟ ᱚᱱᱟ᱾ ᱤᱧ ᱢᱮᱨᱚᱢᱮ ᱪᱷᱟᱰᱟᱣ ᱟᱠᱟᱫ᱾ ᱟᱫᱚ ᱟᱢ ᱜᱮᱢ ᱪᱷᱟᱰᱟᱣ ᱦᱚᱪᱚ ᱠᱟᱫᱮ ᱥᱮ? ᱵᱟᱝ᱾ ᱦᱟᱥᱟᱣᱟᱜ ᱦᱩᱭᱩᱜᱼᱟ᱾ ᱚᱱᱟ ᱤᱭᱟᱹ ᱜᱷᱟᱥ ᱤᱧ ᱟᱹᱜᱩ ᱠᱮᱫ, ᱚᱱᱟ ᱵᱟᱫᱷᱮ ᱠᱮᱫ᱾ ᱪᱮᱫ ᱟᱫᱚ ᱠᱟᱹᱢᱤ ᱵᱟᱲᱟᱭᱮᱫᱟ? ᱱᱤᱭᱟᱹ ᱴᱳᱴᱳ ᱛᱮ ᱪᱟᱞᱟᱜ ᱦᱩᱭᱩᱜᱼᱟ ᱯᱟᱭᱤᱯ ᱟᱹᱜᱩ᱾ ᱱᱚᱜᱼᱚᱭ ᱧᱮᱞ ᱯᱮ ᱞᱟᱦᱟ ᱥᱮᱫ ᱪᱟᱞᱟᱜ ᱠᱟᱱᱟᱞᱤᱧ᱾ ᱟᱫᱚ ᱱᱚᱜᱼᱚᱭ ᱟᱹᱰᱤ ᱟᱸᱴ ᱫᱚᱱᱚᱜ ᱠᱟᱱᱟ, ᱚᱱᱠᱟ ᱛᱮᱜᱮ ᱵᱮᱱᱟᱣ ᱦᱩᱭᱩᱜ ᱠᱟᱱᱟ᱾ ᱱᱚᱜᱼᱚᱭ ᱧᱮᱞ ᱫᱟᱲᱮᱭᱟᱜ ᱠᱟᱱᱟ ᱯᱮ, ᱪᱟᱞᱟᱜ ᱠᱟᱱᱟᱞᱮ᱾ ᱟᱫᱚ ᱟᱹᱞᱤᱧ ᱫᱩᱲᱩᱵ ᱠᱟᱱᱟ, ᱟᱹᱰᱤ ᱟᱸᱴ ᱫᱚᱱᱚᱜ ᱠᱟᱱᱟ, ᱚᱱᱠᱟ ᱛᱮᱜᱮ ᱛᱟᱣ ᱤᱧ ᱵᱮᱱᱟᱣ ᱮᱫᱟ᱾ ᱱᱚᱜᱼᱚᱭ ᱧᱮᱞ ᱯᱮ, ᱟᱫᱚ ᱞᱟᱦᱟᱨᱮ ᱫᱩᱲᱩᱵ ᱠᱟᱱᱟᱭ ᱴᱳᱴᱳ ᱰᱨᱟᱭᱵᱷᱟᱨ ᱴᱷᱮᱡ, ᱟᱨ ᱤᱧ ᱫᱚ ᱛᱟᱭᱱᱚᱢ ᱨᱤᱧ ᱫᱩᱲᱩᱵ ᱠᱟᱱᱟ᱾ ᱤᱧ ᱪᱟᱞᱟᱜ ᱠᱟᱱᱟ ᱯᱟᱭᱤᱯ ᱟᱹᱜᱩ ᱦᱩᱭᱩᱜᱼᱟ᱾ ᱫᱮᱞᱟ ᱦᱟᱸᱰᱮ ᱩᱫᱩᱜ ᱟᱯᱮᱭᱟ, ᱧᱮᱞ ᱯᱮ ᱫᱮᱞᱟ ᱞᱟᱦᱟ ᱥᱮᱫ ᱠᱚᱱᱴᱤᱱᱤᱭᱩ᱾ ᱱᱚᱜᱼᱚᱭ ᱧᱮᱞ ᱯᱮ ᱯᱩᱨᱟᱹ, ᱱᱚᱜᱼᱚᱭ ᱛᱷᱚᱲᱟᱧ ᱩᱫᱩᱜ ᱟᱯᱮ ᱠᱟᱱᱟ, ᱧᱮᱞ ᱤᱫᱤ ᱯᱮ᱾ ᱞᱳᱠᱮᱥᱚᱱ ᱪᱮᱫ ᱞᱮᱠᱟ ᱧᱮᱞᱚᱜ ᱠᱟᱱᱟ, ᱠᱚᱢᱮᱱᱴ ᱯᱮ᱾ ᱟᱨ ᱱᱚᱸᱰᱮ ᱡᱮᱥᱤᱵᱤ ᱠᱚ ᱫᱚᱦᱚ ᱠᱟᱫᱟ᱾ ᱟᱫᱚ ᱱᱚᱸᱰᱮ ᱫᱚ ᱦᱟᱸᱜ ᱢᱤᱫᱴᱮᱡ ᱯᱷᱮᱠᱴᱨᱤ ᱠᱚ ᱵᱮᱱᱟᱣᱟ ᱦᱟᱸᱜ᱾ ᱟᱫᱚ ᱚᱱᱟᱧ ᱩᱫᱩᱜ ᱟᱯᱮᱭᱟ ᱦᱟᱸᱜ ᱞᱟᱦᱟ ᱨᱮ ᱦᱟᱸᱜ᱾ ᱟᱫᱚ ᱱᱤᱛᱚᱜ ᱫᱚ ᱯᱷᱟᱸᱠᱟ ᱜᱮᱭᱟ, ᱜᱤᱛᱤᱞ ᱢᱮᱱᱟᱜᱼᱟ, ᱤᱴᱟᱹ ᱢᱮᱱᱟᱜᱼᱟ, ᱧᱮᱞ ᱯᱮ ᱱᱚᱜᱼᱚᱭ ᱯᱩᱨᱟᱹ᱾ ᱟᱫᱚ ᱞᱟᱹᱭ ᱫᱟᱞᱮ ᱪᱟᱞᱟᱜ ᱠᱟᱱᱟ ᱯᱮ ᱦᱚᱸ, ᱯᱟᱭᱤᱯ ᱟᱹᱜᱩ᱾ ᱱᱚᱛᱮ ᱦᱚᱸ ᱛᱷᱚᱲᱟᱧ ᱩᱫᱩᱜ ᱟᱯᱮ ᱠᱟᱱᱟ, ᱚᱱᱟ ᱵᱩᱥᱩᱵ ᱢᱮᱱᱟᱜᱼᱟ ᱱᱤᱭᱟᱹ ᱠᱚᱨᱮ᱾ ᱱᱤᱭᱟᱹ ᱟᱲᱮ ᱫᱚ, ᱱᱤᱭᱟᱹ ᱫᱚ ᱦᱩᱭᱩᱜ ᱠᱟᱱᱟ ᱢᱤᱫᱴᱮᱡ ᱟᱹᱞᱩ ᱜᱳᱰᱟᱣᱩᱱ, ᱟᱹᱞᱩ ᱠᱚ ᱫᱚᱦᱚᱭᱟ ᱱᱚᱸᱰᱮ ᱫᱚ᱾ ᱱᱚᱜᱼᱚᱭ ᱱᱤᱭᱟᱹ ᱫᱚ ᱦᱩᱭᱩᱜ ᱠᱟᱱᱟ ᱪᱮᱠ ᱯᱳᱥᱴ ᱥᱴᱮᱱᱰ᱾ ᱱᱚᱸᱰᱮ ᱪᱮᱠ ᱯᱳᱥᱴ ᱥᱴᱮᱱᱰ ᱠᱟᱱᱟ, ᱜᱟᱹᱰᱤ ᱠᱚ ᱪᱟᱞᱟᱜ ᱠᱟᱱᱟ᱾ ᱱᱚᱜᱼᱚᱭ ᱧᱮᱞ ᱯᱮ, ᱱᱤᱭᱟᱹ ᱫᱚ ᱨᱳᱰ ᱞᱮ ᱦᱮᱡ ᱮᱱᱟ, ᱪᱮᱠ ᱯᱳᱥᱴ ᱥᱴᱮᱱᱰ ᱱᱤᱭᱟᱹ ᱫᱚ ᱢᱮᱛᱟᱜᱼᱟ ᱠᱚ᱾ ᱦᱟᱹᱴᱭᱟᱹ ᱦᱩᱭᱩᱜᱼᱟ ᱚᱱᱟ ᱞᱟᱦᱟ ᱥᱮᱫ, ᱩᱫᱩᱜ ᱟᱯᱮᱭᱟᱹᱧ ᱦᱟᱸᱜ᱾ ᱟᱫᱚ ᱱᱚᱸᱰᱮ ᱜᱮᱞᱮ ᱦᱤᱡᱩᱜᱚᱜᱼᱟ᱾ ᱱᱟᱢᱵᱟᱨ ᱱᱟᱭ ᱛᱚ᱾ ᱫᱟᱜ ᱫᱟᱭ ᱛᱤᱱᱟᱹᱜ ᱟᱸᱴ, ᱚᱱᱟᱛᱮ ᱞᱮ ᱛᱤᱸᱜᱩ ᱠᱟᱱᱟ ᱱᱚᱜᱼᱚᱭ᱾ ᱛᱤᱱᱟᱹᱜ ᱟᱸᱴ ᱫᱟᱜ ᱫᱟ, ᱚᱱᱛᱮ ᱫᱚ ᱵᱟᱭ ᱫᱟᱜ ᱠᱟᱱᱟ, ᱱᱚᱸᱰᱮ ᱫᱚ ᱫᱟᱜ ᱫᱟᱭ ᱛᱤᱱᱟᱹᱜ ᱟᱸᱴ, ᱱᱚᱸᱰᱮ ᱦᱚᱸ ᱢᱮᱱᱟᱜᱼᱟ᱾ ᱟᱫᱚ ᱚᱱᱟᱛᱮ ᱵᱟᱭᱞᱮ ᱞᱳᱰ ᱠᱟᱫᱟ, ᱟᱹᱣᱨᱤᱭᱟ᱾ ᱧᱮᱞ ᱯᱮ ᱦᱟᱱᱮ ᱛᱤᱱᱟᱹᱜ ᱟᱸᱴ ᱫᱟᱜ ᱫᱟ, ᱚᱱᱟᱛᱮ ᱞᱮ ᱛᱷᱤᱨ ᱠᱟᱱᱟ, ᱩᱱᱠᱩ ᱫᱚᱠᱚ ᱫᱩᱲᱩᱵ ᱵᱟᱲᱟ ᱠᱟᱱᱟ ᱩᱱᱠᱩ᱾ ᱫᱟᱜ ᱛᱷᱤᱨ ᱞᱮᱠᱷᱟᱡ ᱜᱮ ᱞᱳᱰ ᱟᱞᱮ ᱟᱨ ᱞᱮ ᱪᱟᱞᱟᱜᱼᱟ᱾ ᱧᱮᱞ ᱯᱮ ᱱᱚᱜᱼᱚᱭ ᱛᱤᱱᱟᱹᱜ ᱟᱸᱴ ᱫᱟᱜ ᱫᱟ ᱱᱚᱛᱮ, ᱚᱱᱛᱮ ᱫᱚ ᱵᱟᱭ ᱫᱟᱜ ᱫᱟ᱾ ᱜᱟᱡᱚᱞ ᱥᱴᱮᱱᱰ ᱥᱮᱫ ᱛᱤᱱᱟᱹᱜ ᱟᱸᱴ ᱫᱟᱜ ᱫᱟ᱾ ᱫᱟᱜ ᱧᱩᱨᱦᱟᱹᱜ ᱠᱟᱱᱟ ᱛᱤᱱᱟᱹᱜ, ᱛᱤᱱᱟᱹᱜ ᱡᱳᱨ ᱫᱟᱜ ᱫᱟᱭ᱾ ᱞᱳᱰ ᱞᱟᱹᱜᱤᱫ ᱦᱚᱲᱤᱧ ᱥᱮᱸᱫᱽᱨᱟᱭᱮᱫ ᱠᱚ ᱛᱟᱦᱮᱱᱟ, ᱵᱟᱹᱧ ᱧᱟᱢᱮᱫ ᱠᱚ ᱛᱟᱦᱮᱱᱟ, ᱞᱳᱰ ᱚᱠᱟ ᱪᱟᱵᱟᱭᱮᱱᱟ ᱠᱚ, ᱚᱱᱟ ᱠᱚᱧ ᱠᱚᱭᱚᱜ ᱵᱟᱲᱟᱭᱮᱫ ᱠᱚ ᱛᱟᱦᱮᱱᱟ᱾ ᱟᱫᱚ ᱚᱱᱟᱛᱮ ᱤᱧ ᱛᱤᱸᱜᱩ ᱠᱟᱱ ᱛᱟᱦᱮᱱᱟ, ᱫᱟᱜ ᱫᱟᱭ ᱟᱹᱰᱤ ᱡᱳᱨ ᱡᱷᱤᱨᱤ ᱡᱷᱤᱨᱤ, ᱛᱟᱣ ᱚᱱᱠᱟ ᱛᱮᱜᱮ ᱞᱳᱰ ᱦᱩᱭᱩᱜᱼᱟ᱾ ᱪᱮᱫ ᱯᱮ ᱢᱮᱱᱟ, ᱱᱩᱠᱩ ᱧᱮᱞ ᱯᱮ, ᱱᱩᱭ ᱢᱤᱫ ᱦᱚᱲᱤᱧ ᱧᱟᱢ ᱞᱮᱫᱮᱭᱟ, ᱟᱫᱚ ᱩᱱᱤ ᱛᱤᱸᱜᱩ ᱠᱟᱱ ᱛᱟᱦᱮᱱᱟ᱾ ᱟᱨ ᱟᱡᱨᱮᱱ ᱵᱟᱭ ᱧᱟᱢᱮᱫ ᱠᱚ ᱛᱟᱦᱮᱱᱟ, ᱡᱚᱱ ᱟᱫᱚ ᱚᱠᱟ ᱥᱮᱫ ᱠᱚ ᱪᱟᱞᱟᱣ ᱪᱟᱵᱟᱣ ᱠᱟᱱ ᱛᱟᱦᱮᱱᱟ, ᱧᱮᱞ ᱠᱚᱯᱮ᱾ ᱤᱧ ᱠᱚᱭᱚᱜ ᱵᱟᱲᱟᱭᱮᱫᱟ ᱚᱠᱟ ᱠᱚᱨᱮ ᱢᱮᱱᱟᱭᱟ, ᱧᱟᱢ ᱜᱮ ᱵᱟᱹᱧ ᱧᱟᱢᱮᱫ ᱠᱚᱣᱟ, ᱟᱫ ᱪᱟᱵᱟᱭᱮᱱᱟ ᱠᱚ ᱡᱚᱛᱚ ᱦᱚᱲ᱾ ᱟᱹᱰᱤ ᱠᱚ ᱱᱚᱰᱮ ᱢᱮᱱᱟᱜᱼᱟ, ᱱᱚᱜᱼᱚᱭ ᱯᱮ ᱜᱚᱰᱟᱣᱩᱱ ᱨᱮ ᱛᱤᱱᱟᱹᱜ ᱰᱷᱮᱨ ᱢᱟᱞ ᱞᱳᱰ ᱠᱟᱫᱟ ᱠᱚ, ᱛᱤᱱᱟᱹᱜ ᱰᱷᱮᱨ ᱜᱟᱱ ᱠᱟᱛᱮ ᱯᱟᱭᱤᱯ ᱱᱚᱜᱼᱚᱭ ᱯᱮ ᱛᱤᱱᱟᱹᱜ ᱰᱷᱮᱨ ᱠᱚ ᱫᱚᱦᱚ ᱫᱟᱲᱮ ᱠᱟᱫᱟ᱾ ᱚᱱᱠᱟ ᱜᱮ ᱢᱮᱱᱟᱜᱼᱟ, ᱱᱚᱜᱼᱚᱭ ᱢᱤᱫᱴᱮᱡ ᱦᱟᱱᱟ ᱱᱟᱛᱮ ᱨᱮ ᱱᱚᱜᱼᱚᱭ ᱱᱚᱝᱠᱟᱛᱮ ᱩᱱᱟᱹᱜ ᱰᱷᱮᱨ ᱧᱮᱞ ᱯᱮ ᱱᱚᱜᱼᱚᱭ ᱯᱟᱭᱤᱯ᱾ ᱟᱨ ᱥᱮᱸᱫᱽᱨᱟ ᱵᱟᱹᱧ ᱧᱟᱢᱮᱫ ᱠᱚᱣᱟ, ᱚᱠᱟ ᱪᱟᱵᱟᱭᱮᱱᱟ ᱠᱚ ᱞᱮᱵᱟᱨ᱾ ᱞᱳᱰ ᱦᱩᱭᱩᱜᱼᱟ ᱵᱚᱞᱮ, ᱩᱱᱠᱩ ᱜᱤᱧ ᱥᱮᱸᱫᱽᱨᱟᱭᱮᱫ ᱠᱚ ᱛᱟᱦᱮᱱᱟ᱾ ᱟᱫᱚ ᱱᱚᱜᱼᱚᱭ ᱜᱚᱰᱟᱣᱩᱱ ᱥᱮᱫ ᱧᱮᱞ ᱠᱮᱫᱟ ᱛᱤᱱᱟᱹᱜ ᱰᱷᱮᱨ ᱯᱟᱭᱤᱯ᱾ ᱟᱫᱚ ᱱᱚᱜᱼᱚᱭ ᱧᱮᱞ ᱯᱮ, ᱱᱚᱰᱮ ᱴᱳᱴᱳ ᱞᱮ ᱫᱚᱦᱚ ᱠᱟᱫᱟ, ᱱᱚᱜᱼᱚᱭ ᱱᱤᱭᱟᱹ ᱫᱚ ᱵᱟᱞᱮ ᱛᱚᱞ ᱫᱟ, ᱟᱫᱚ ᱱᱤᱭᱟᱹ ᱨᱮ ᱯᱟᱭᱤᱯ ᱞᱮ ᱵᱷᱚᱨᱟᱣᱟ ᱟᱨ ᱤᱫᱤ ᱦᱩᱭᱩᱜᱼᱟ᱾ ᱱᱚᱜᱼᱚᱭ ᱞᱳᱰ ᱦᱩᱭᱩᱜᱼᱟ, ᱚᱸᱰᱮ ᱟᱹᱜᱩ ᱠᱮᱫᱟ᱾ টিউবওয়েল ছিল না আর কি? টি ছিল না কি? কোথায়? এটা, এটা, এটা? এই তো কি একটা? না, না, এখানে বলে শেষ হয়ে গেল না, শেষ ছিল। ওটা শেষ, ওটা। ও, ওটা? ওটাই ছিল। ওখানে ছিল, ওখানে সামনে। ওটা ভালো দুটো পাইলাম। ওটা কাকা, মালটা দেখে নাও। তুমি কি দেখবো? কাগজে দেখো। হ্যাঁ, তুমি মালটা বাড়িতে দেখে নাও, ফাটাফুটি সব দেখে নাও। বাড়িতে ফাটা বললে পাওয়া না। আমি কি দেখবো? কি গুণ করছে? এই যেখানে ফাটা। এই যে দেখ, আচ্ছা। দেখে নাও, আরো আগে দেখো, না, দেখে শুনে আপনি আনলেন নাকি? হ্যাঁ, আমি দেখলে কি দিলাম নাকি ফাটা? ফাটা করে দেখে দেখে দেয়। তবে হাত সময় ফেটে গেছে। দেখে দেখে আনলে মুশকিল। বাড়িতে ফাটা বললে তখন শুনবে না। আমাদের গেল। ᱴᱷᱤᱠ ᱜᱮᱭᱟ᱾ ᱴᱷᱤᱠ ᱜᱮᱭᱟ, ᱵᱚᱱᱫᱚ ᱠᱟᱜ ᱫᱚ ᱴᱷᱤᱠ ᱜᱮᱭᱟ᱾ ᱵᱚᱱᱫᱚ ᱠᱟᱜ ᱫᱚ ᱴᱷᱤᱠ ᱜᱮᱭᱟ᱾ ᱥᱟᱡᱟᱣ ᱠᱮᱫᱟᱞᱮ ᱱᱚᱜᱼᱚᱭ ᱧᱮᱞ ᱯᱮ ᱮᱠᱫᱚᱢ ᱯᱩᱨᱟᱹ᱾ ᱟᱫᱚ ᱱᱚᱜᱼᱚᱭ ᱫᱟᱜ ᱫᱟᱭ ᱛᱤᱱᱟᱹᱜ ᱟᱸᱴ, ᱛᱟᱣ ᱱᱚᱜᱼᱚ ᱱᱚᱝᱠᱟ ᱜᱮ ᱥᱟᱡᱟᱣ ᱦᱩᱭᱱᱟ᱾ ᱱᱚᱜᱼᱚᱭ ᱱᱤᱭᱟᱹ ᱟᱲᱮ ᱱᱚᱜᱼᱚᱭ ᱛᱚᱞ ᱵᱤᱫ ᱮᱱᱟ, ᱦᱟᱱᱟ ᱟᱲᱮ ᱦᱚᱸ, ᱱᱤᱭᱟᱹ ᱟᱲᱮ ᱦᱚᱸ, ᱦᱟᱱᱟ ᱟᱲᱮ 10ᱴᱤ, ᱱᱤᱭᱟᱹ ᱟᱲᱮ 10ᱴᱤ, 20ᱴᱤ ᱞᱮ ᱤᱫᱤᱭᱮ ᱠᱟᱱᱟ᱾ ᱟᱫᱚ ᱛᱚᱞ ᱠᱮᱫᱟᱞᱮ ᱛᱤᱱᱟᱹᱜ ᱟᱸᱴ, ᱟᱫᱚ ᱱᱚᱜᱼᱚᱭ ᱱᱤᱛᱚᱜ ᱞᱮ ᱪᱟᱞᱟᱜ ᱠᱟᱱᱟ ᱚᱲᱟᱜ᱾ ᱱᱚᱜᱼᱚᱭ ᱧᱮᱞ ᱯᱮ, ᱦᱟᱸᱰᱮ ᱧᱮᱞ ᱦᱚᱪᱚ ᱠᱮᱫᱟᱞᱮ ᱠᱟᱛᱮ ᱱᱚᱜᱼᱚᱭ ᱧᱮᱞ ᱱᱤᱛᱚᱜ ᱫᱚ ᱥᱟᱡᱟᱣ ᱦᱩᱭᱱᱟ ᱯᱩᱨᱟᱹ᱾ ᱱᱤᱛᱚᱜ ᱫᱚᱞᱮ ᱪᱟᱞᱟᱜ ᱠᱟᱱᱟ᱾ ᱟᱫᱚ ᱯᱩᱨᱟᱹ ᱫᱟᱜ ᱫᱟᱜ ᱤᱱᱠᱟ ᱛᱮᱜᱮ, ᱛᱟᱣ ᱫᱟᱜ ᱫᱟᱜ ᱡᱷᱤᱯᱤᱨ ᱡᱷᱤᱯᱤᱨ ᱛᱷᱤᱨ ᱠᱟᱫᱟᱭ ᱱᱤᱛᱚᱜ᱾ ᱛᱚᱵᱮ ᱤᱱᱠᱟ ᱛᱮᱜᱮ ᱤᱫᱤ ᱦᱩᱭᱩᱜᱼᱟ, ᱪᱮᱫ ᱨᱮ ᱢᱮᱱᱟᱜᱼᱟ, ᱩᱯᱟᱹᱭ ᱵᱟᱹᱱᱩᱜᱼᱟ᱾ ᱫᱟᱜ ᱫᱟᱜ ᱵᱟᱝ ᱤᱱᱟᱹᱜ ᱟᱸᱴ, ᱛᱟᱣ ᱤᱫᱤ ᱦᱩᱭᱩᱜ ᱜᱮᱭᱟ᱾ ᱱᱤᱛᱚᱜ ᱞᱮ ᱪᱟᱞᱟᱜ ᱠᱟᱱᱟ ᱳᱵᱷᱟᱨ ᱵᱨᱤᱡᱽ ᱞᱟᱛᱟᱨ ᱛᱮ᱾ ᱟᱫᱚ ᱱᱚᱜᱼᱚᱭ ᱱᱚᱝᱠᱟ ᱛᱮ ᱢᱮᱱᱟᱜᱼᱟ, ᱱᱚᱝᱠᱟ ᱛᱮ ᱦᱟᱱᱠᱟ ᱛᱮᱫᱚ ᱵᱟᱝ ᱤᱫᱤᱭᱟ, ᱱᱚᱝᱠᱟ ᱛᱮᱜᱮ᱾ ᱪᱮᱫᱟᱜ ᱥᱮ ᱱᱚᱝᱠᱟ ᱛᱮᱜᱮ ᱫᱚ ᱢᱚᱡᱽ ᱜᱮᱭᱟ, ᱦᱟᱱᱠᱟ ᱛᱮᱫᱚ ᱛᱷᱚᱲᱟ ᱥᱚᱢᱚᱥᱥᱟ ᱦᱩᱭᱩᱜᱼᱟ, ᱚᱱᱟᱛᱮ ᱱᱚᱝᱠᱟ ᱛᱮᱜᱮ ᱤᱫᱤᱭᱟ᱾ ᱱᱚᱜᱼᱚᱭ ᱛᱤᱱᱟᱹᱜ ᱢᱚᱡᱽ ᱧᱮᱞ ᱫᱟᱲᱮᱭᱟᱜ ᱠᱟᱱ ᱜᱮᱭᱟ ᱯᱮ, ᱛᱟᱣ ᱫᱟᱜ ᱫᱚ ᱛᱷᱤᱨ ᱠᱮᱫᱟ ᱱᱤᱛᱚᱜ ᱫᱚ᱾ ᱱᱚᱜᱼᱚᱭ ᱦᱟᱱᱮ ᱢᱮ ᱨᱮᱹᱞ ᱜᱟᱹᱰᱤ ᱪᱟᱞᱟᱜ ᱠᱟᱱᱟ᱾ ᱵᱨᱤᱡᱽ ᱫᱚ ᱚᱱᱛᱮ, ᱳᱵᱷᱟᱨ ᱵᱨᱤᱡᱽ ᱫᱚ ᱚᱱᱛᱮ ᱨᱮ ᱜᱟᱹᱰᱤ ᱦᱟᱱᱮ ᱧᱮᱞ ᱠᱮᱫᱟ ᱯᱮ, ᱯᱟᱨᱚᱢ ᱮᱱᱟ ᱜᱟᱹᱰᱤ᱾ ᱚᱠᱟ ᱨᱮᱭᱟᱜ ᱵᱨᱤᱡᱽ ᱠᱟᱱᱟ ᱱᱤᱭᱟᱹ ᱞᱟᱹᱭ ᱯᱮ, ᱮᱠᱫᱚᱢ ᱨᱮᱞ ᱜᱟᱹᱰᱤ ᱪᱟᱞᱟᱣ ᱮᱱᱟ, ᱚᱱᱟ ᱟᱯᱮ ᱜᱮ ᱠᱚᱢᱮᱱᱴ ᱞᱟᱹᱭ ᱯᱮ, ᱱᱤᱭᱟᱹ ᱚᱠᱟ ᱨᱮᱭᱟᱜ ᱠᱟᱱᱟ, ᱠᱚᱢᱮᱱᱴ ᱨᱮ ᱞᱟᱹᱭ ᱯᱮ ᱡᱚᱛᱚ ᱦᱚᱲ᱾ ᱧᱮᱞ ᱫᱟᱯᱮ ᱚᱱᱟ ᱚᱠᱟ ᱨᱮᱭᱟᱜ ᱵᱨᱤᱡᱽ ᱦᱩᱭ ᱫᱟᱲᱮᱭᱟᱜᱼᱟ, ᱚᱠᱟ ᱨᱮᱭᱟᱜ ᱠᱟᱱᱟ᱾ ᱱᱤᱛᱚᱜ ᱫᱚ ᱪᱟᱞᱟᱜ ᱠᱟᱱᱟ᱾ ᱟᱫᱚ ᱱᱤᱛᱚᱜ ᱫᱚ ᱴᱷᱤᱠ ᱜᱮᱭᱟ, ᱫᱮᱞᱟ ᱚᱲᱟᱜ ᱨᱤᱧ ᱧᱮᱞ ᱦᱚᱪᱚᱭᱮᱫ ᱯᱮᱭᱟ, ᱚᱲᱟᱜ ᱨᱮ ᱪᱟᱞᱟᱣ ᱠᱟᱛᱮ ᱪᱚᱞᱚ᱾ ᱮᱠᱷᱚᱱᱳ ᱥᱟᱯᱷᱟ ᱠᱚᱨᱤᱥ ᱱᱤ᱾ ᱚᱲᱟᱜ ᱞᱮ ᱥᱮᱴᱮᱨᱮᱱᱟ, ᱱᱚᱜᱼᱚᱭ ᱯᱟᱭᱤᱯ ᱠᱤᱱ ᱯᱷᱮᱰ ᱫᱟ ᱩᱱᱠᱤᱱ ᱦᱟᱸᱰᱮ, ᱴᱳᱴᱳ ᱰᱨᱟᱭᱵᱷᱟᱨ ᱟᱨ ᱵᱟᱵᱟ᱾ ᱯᱟᱭᱤᱯ ᱮ ᱯᱷᱮᱰ ᱫᱟ ᱴᱳᱴᱳ ᱰᱨᱟᱭᱵᱷᱟᱨ ᱫᱚ, ᱩᱱᱤ ᱫᱚ ᱟᱹᱜᱩᱭᱮᱫᱟ, ᱱᱚᱸᱰᱮ ᱫᱚᱦᱚᱭ ᱦᱩᱭᱩᱜᱼᱟ ᱛᱷᱚᱨ, ᱟᱫᱚ ᱟᱹᱜᱩ ᱠᱟᱜ ᱦᱩᱭᱩᱜᱼᱟ᱾ ᱯᱷᱮᱰ ᱢᱟᱞ ᱯᱚᱛᱨᱚ ᱦᱩᱭᱱᱟ, ᱱᱚᱜᱼᱚᱭ ᱧᱮᱞ ᱫᱟᱲᱮᱭᱟᱜ ᱠᱟᱱᱟ ᱯᱮ, ᱟᱹᱜᱩᱭᱮᱫᱟᱭ᱾ এই দেখো, পাইপ আনলাম, এই যে পাইপ রাখলাম এখানে। পাইপ আনলাম, অনেক ভিড় ছিল, তাই জন্য বললাম। ওদিকে বৃষ্টি হচ্ছিল, আমাদের দিকে বৃষ্টি পড়ছে না, দেখতে পাচ্ছ। ᱯᱟᱭᱤᱯ ᱞᱮ ᱟᱹᱜᱩ ᱠᱮᱫᱟ, ᱚᱱᱛᱮ ᱫᱚ ᱫᱟᱜ ᱮᱫ ᱠᱟᱱ ᱛᱟᱦᱮᱱᱟ ᱜᱟᱡᱚᱨ ᱥᱮᱫ, ᱚᱱᱛᱮ ᱫᱚ ᱵᱟᱭ ᱫᱟᱜ ᱮᱫᱟ᱾ ᱱᱚᱜᱼᱚᱭ ᱧᱮᱞ ᱯᱮ, ᱨᱚᱦᱚᱲ ᱜᱮᱭᱟ ᱦᱟᱱᱮ ᱜᱚᱴᱟ, ᱧᱮᱞ ᱫᱟᱲᱮᱭᱟᱜ ᱠᱟᱱᱟ ᱯᱮ᱾ লক গিয়া, লক আছে, চাবি আছে, চাবি লাগা আছে। ᱦᱮᱸ, ᱞᱤᱱ ᱠᱟᱛᱮ, ᱞᱤᱱ ᱠᱟᱛᱮ, ᱞᱤᱱ ᱠᱟᱛᱮ᱾ টাকাটা বার করে দে, বালতিন আছে, বালতিন আছে, ওখানে দিয়ে দে। বালতিন আছে যে। হ্যাঁ। ওই, এই কালারে আছে। যা বার করে আন, যা। ᱫᱟᱲᱮᱭᱟᱜ ᱠᱟᱱᱟ ᱯᱮ, ᱜᱤᱛᱤᱡ ᱠᱟᱱᱟ ᱱᱚᱰᱮ᱾ ᱟᱨ ᱪᱮᱫ ᱮᱢ ᱢᱮᱱᱟ? ᱟᱪᱠᱟ ᱛᱮᱦᱮᱧᱟᱜ ᱵᱞᱚᱜ ᱫᱚ ᱛᱟᱦᱚᱞᱮ ᱱᱮᱰᱮ ᱜᱮ᱾ ᱱᱚᱜᱼᱚᱭ ᱧᱮᱞ ᱠᱮᱫᱟ ᱯᱮ, ᱯᱟᱭᱤᱯ ᱞᱮ ᱟᱹᱜᱩ ᱠᱮᱫᱟ, ᱪᱟᱞᱟᱣ ᱱᱟᱞᱮ᱾ ᱟᱫᱚ ᱚᱸᱰᱮ ᱵᱟᱹᱧ ᱩᱫᱩᱜ ᱟᱯᱮᱭᱟ ᱩᱱᱟᱹᱜ ᱢᱚᱡᱽ ᱛᱮ, ᱪᱮᱫᱟᱜ ᱵᱟᱹᱧ ᱩᱫᱩᱜ ᱟᱯᱮᱭᱟ? ᱫᱟᱜ ᱮᱫ ᱠᱟᱱ ᱛᱟᱦᱮᱱᱚᱜᱼᱟᱭ, ᱫᱟᱜ ᱮᱫ ᱠᱟᱱ ᱛᱟᱦᱮᱱᱟ, ᱦᱚᱲ ᱠᱚ ᱛᱟᱦᱮᱸ ᱠᱟᱱᱟ, ᱟᱨ ᱢᱳᱵᱟᱭᱤᱞ ᱦᱚᱸ ᱞᱚᱦᱚᱫᱚᱜᱼᱟ, ᱚᱱᱟᱛᱮ ᱵᱟᱹᱧ ᱵᱷᱤᱰᱤᱭᱳ ᱞᱮᱫᱟ ᱩᱱᱟᱹᱜ ᱛᱮ ᱢᱚᱡᱽ ᱛᱮᱫᱚ᱾ ᱟᱨ ᱛᱟᱣ ᱪᱮᱫ ᱞᱮᱠᱟᱧ ᱵᱮᱱᱟᱣ ᱠᱟᱫᱟ ᱚᱱᱟᱜᱮ ᱧᱮᱞ ᱯᱮ, ᱟᱹᱰᱤ ᱢᱚᱡᱽ ᱜᱮ ᱢᱮᱱᱟᱜᱼᱟ, ᱛᱤᱱᱟᱹᱜ ᱢᱚᱡᱽ᱾ ᱟᱫᱚ ᱤᱧᱟᱹᱜ ᱵᱞᱚᱜ ᱫᱚ ᱱᱚᱰᱮ ᱫᱷᱟᱹᱨᱤᱡ ᱜᱮ ᱛᱟᱦᱮᱸ ᱠᱟᱱᱟ᱾ ᱪᱮᱫ ᱞᱮᱠᱟ ᱯᱮ ᱵᱩᱡᱷᱟᱹᱣ ᱠᱮᱫᱟ? ᱚᱠᱚᱭ ᱠᱚ ᱱᱟᱣᱟ ᱜᱮᱯᱮ ᱧᱮᱞ ᱮᱫᱟ, ᱞᱟᱭᱤᱠ ᱯᱮ ᱯᱞᱤᱡᱽ, ᱥᱟᱵᱥᱠᱨᱟᱭᱤᱵ ᱠᱟᱛᱮ ᱫᱚᱦᱚ ᱠᱟᱜ ᱯᱮ, ᱥᱟᱵᱥᱠᱨᱟᱭᱤᱵ ᱯᱮ᱾ ᱤᱧᱟᱹᱜ ᱵᱷᱤᱰᱤᱭᱳ ᱫᱚ ᱱᱤᱝᱠᱟ ᱜᱮ᱾ ᱢᱟ ᱛᱟᱦᱚᱞᱮ ᱱᱮᱠᱥᱴ ᱵᱷᱤᱰᱤᱭᱳ ᱨᱮ ᱟᱨᱦᱚᱸ ᱵᱚᱱ ᱫᱮᱠᱷᱟᱜᱼᱟ, ᱩᱫᱩᱜ ᱟᱯᱮᱭᱟᱹᱧ ᱦᱟᱸᱜ, ᱡᱮᱢᱚᱱ ᱤᱧ ᱞᱟᱹᱭ ᱠᱮᱫᱟ, ᱚᱠᱟᱨᱮ ᱯᱟᱭᱤᱯ ᱞᱮ ᱱᱤᱭᱟᱹ ᱞᱮ ᱞᱟᱭᱤᱱᱟ ᱛᱚᱯᱟᱭᱟ, ᱤᱧ ᱫᱚᱧ ᱩᱫᱩᱜ ᱟᱯᱮᱭᱟ ᱦᱟᱸᱜ᱾ ᱢᱟ ᱛᱟᱦᱚᱞᱮ ᱤᱧᱟᱹᱜ ᱵᱷᱤᱰᱤᱭᱳ ᱫᱚ ᱵᱟᱭ ᱜᱮ᱾